ᱵᱷᱤᱰᱤᱭᱳ ᱠᱚᱨᱟᱣ᱾ ᱥᱟᱵ ᱠᱮᱫᱮᱭᱟᱞᱮ, ᱜᱟᱭᱤᱥ, ᱧᱮᱞ ᱫᱟᱲᱮᱭᱟᱜ ᱠᱟᱱᱟ ᱯᱮ, ᱦᱳᱭ᱾ ᱦᱳᱭ, ᱜᱩᱰᱩ ᱯᱮ ᱧᱮᱞ ᱫᱟᱲᱮᱭᱟᱜ ᱠᱟᱱᱟ, ᱥᱟᱵ ᱠᱮᱫᱮᱭᱟᱞᱮ᱾ ᱜᱟᱭᱤᱥ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱞᱟᱭ ᱫᱟᱹᱧ ᱟᱨ ᱜᱩᱰᱩ ᱛᱤᱭᱟᱹᱜ ᱦᱮᱡ ᱠᱟᱱᱟ ᱦᱟᱸᱜ᱾ ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱜᱟᱭᱤᱥ᱾ ᱟᱨ ᱤᱧ ᱯᱮ ᱧᱮᱞᱤᱧ ᱠᱟᱱᱟ, ᱰᱟᱭᱨᱮᱠᱴ ᱤᱧ ᱮᱛᱚᱦᱚᱵ ᱠᱟᱜᱼᱟ ᱮᱠᱫᱚᱢ ᱱᱚᱜᱼᱚ ᱱᱚᱝᱠᱟ ᱵᱟᱹᱭᱦᱟᱹᱲ ᱨᱮ ᱦᱮᱡ ᱠᱟᱛᱮ ᱵᱞᱚᱜ ᱫᱚ᱾ ᱟᱨ ᱯᱮ ᱧᱮᱞᱤᱧ ᱠᱟᱱᱟ, ᱤᱧ ᱫᱚ ᱯᱩᱨᱟᱹ ᱥᱩᱭᱮᱴᱟᱨ ᱠᱚᱧ ᱦᱚᱨᱚᱜ ᱠᱟᱫᱟ ᱟᱨ ᱯᱩᱨᱟᱹ ᱢᱩ ᱠᱚᱧ ᱜᱩᱢᱟᱹᱭ ᱠᱟᱱᱟ᱾ ᱟᱨ ᱨᱮᱭᱟᱲ ᱠᱟᱱᱟ, ᱟᱞᱮ ᱥᱮᱫ ᱠᱳᱱᱳ ᱥᱤᱛᱩᱝ ᱵᱟᱹᱱᱩᱜᱼᱟ, ᱮᱠᱫᱚᱢ ᱯᱩᱨᱟᱹ ᱰᱩᱰᱟᱹᱣ ᱠᱟᱫᱟᱭ᱾ ᱮᱠᱫᱚᱢ ᱠᱩᱨᱦᱟᱹ ᱦᱚᱸᱯᱮ ᱧᱮᱞ ᱧᱟᱢ ᱮᱫᱟ, ᱢᱮᱱᱟᱜ ᱜᱮᱭᱟ᱾ ᱟᱨ ᱱᱤᱛᱚᱜ ᱵᱟᱡᱟᱜ ᱠᱟᱱᱟ, ᱟᱹᱭᱩᱵ ᱵᱮᱞᱟ ᱠᱟᱱᱟ, 3ᱴᱟ ᱵᱟᱡᱟᱜ ᱠᱟᱱᱟ ᱮᱠᱫᱚᱢ᱾ ᱟᱨ ᱟᱞᱮ ᱫᱚ ᱱᱤᱭᱟᱹ ᱨᱮᱭᱟᱲ ᱨᱮ ᱜᱩᱰᱩ ᱜᱚᱡ ᱞᱮ ᱦᱮᱡ ᱠᱟᱱᱟ᱾ ᱟᱨ ᱦᱟᱹᱱᱠᱩ ᱯᱮ ᱧᱮᱞᱮᱫ ᱠᱚᱣᱟ ᱯᱮ ᱦᱚᱲ ᱛᱟᱭᱱᱚᱢ ᱨᱮ, ᱛᱚ ᱩᱱᱠᱩ ᱫᱚ ᱞᱟᱞᱟ ᱠᱚ ᱫᱷᱩᱨᱟᱹᱣ ᱠᱟᱱᱟ ᱜᱩᱰᱩ᱾ ᱟᱨ ᱟᱹᱰᱤ ᱜᱷᱟᱹᱲᱤᱡ ᱞᱟᱦᱟ ᱨᱮᱜᱮ ᱞᱮ ᱦᱮᱡ ᱠᱟᱱᱟ, ᱛᱚ ᱞᱟᱦᱟ ᱠᱷᱚᱡ ᱫᱚ ᱵᱷᱤᱰᱤᱭᱳ ᱵᱟᱹᱧ ᱵᱮᱱᱟᱣ ᱟᱠᱟᱫ ᱛᱟᱵᱚᱱᱟ᱾ ᱟᱨ ᱱᱚᱜᱼᱚ ᱱᱚᱝᱠᱟ ᱞᱟᱣ ᱠᱟᱜᱼᱟ ᱞᱮ, ᱱᱚᱜᱼᱚᱭ ᱧᱮᱞ ᱫᱟᱯᱮ, ᱯᱩᱨᱟᱹ ᱞᱟ ᱞᱟᱹᱦᱩᱫ ᱪᱟᱵᱟᱣ ᱠᱟᱜᱼᱟ ᱞᱮ ᱜᱚᱴᱟ, ᱦᱟᱱᱮ ᱛᱟᱢ ᱛᱟᱹᱥᱤᱨ ᱪᱟᱵᱟᱣ ᱠᱟᱜᱼᱟ ᱞᱮ᱾ ᱫᱟᱱᱫᱮᱨ ᱜᱩᱰᱩ ᱞᱮ ᱞᱟᱭᱮᱫ ᱠᱚᱣᱟ᱾ ᱛᱚ ᱜᱟᱭᱤᱥ, ᱤᱧ ᱩᱫᱩᱜ ᱯᱮ ᱠᱟᱱᱟ ᱢᱚᱡᱽ ᱛᱮ᱾ ᱟᱨ ᱛᱚ ᱱᱚᱝᱠᱟ ᱞᱮ ᱞᱟᱭᱫᱟ᱾ ᱛᱚ ᱜᱟᱭᱤᱥ, ᱤᱧ ᱩᱫᱩᱜ ᱯᱮ ᱠᱟᱱᱟ ᱢᱚᱡᱽ ᱛᱮ ᱡᱮ ᱪᱮᱫᱠᱟ ᱞᱮ ᱞᱟᱣ ᱠᱟᱫᱟ᱾ ᱱᱚᱜᱼᱚᱭ ᱯᱮ ᱧᱮᱞ ᱧᱟᱢ ᱮᱫᱟ, ᱚᱱᱠᱟ ᱯᱩᱨᱟᱹ ᱞᱮ ᱞᱟ ᱞᱟᱹᱦᱩᱫ ᱪᱟᱵᱟᱣ ᱠᱟᱜᱼᱟ᱾ ᱚᱱᱟ ᱯᱤᱸᱰᱷᱟᱹ ᱯᱮ ᱧᱮᱞ ᱮᱫᱟ ᱜᱟᱭᱤᱥ, ᱦᱟᱱᱮ ᱞᱟ ᱢᱤᱫ ᱨᱚᱠᱚᱢ ᱪᱟᱵᱟᱣ ᱠᱟᱫᱟᱞᱮ᱾ ᱟᱨ ᱤᱧ ᱩᱫᱩᱜ ᱯᱮ ᱠᱟᱱᱟ ᱞᱟᱞᱟ ᱦᱚᱲ ᱦᱚᱸ, ᱩᱱᱠᱩ ᱦᱟᱱᱛᱮ ᱨᱮ ᱱᱚᱜᱼᱚ ᱱᱚᱝᱠᱟ ᱞᱟᱭᱮᱫ ᱠᱚᱣᱟᱞᱮ᱾ ᱟᱨ ᱞᱟ ᱠᱟᱛᱮ ᱦᱚᱸ ᱚᱸᱰᱮ ᱜᱩᱰᱩ ᱞᱮ ᱫᱚᱦᱚ ᱡᱟᱣᱨᱟᱭᱮᱫ ᱠᱚᱣᱟ᱾ ᱫᱟᱣᱞᱟ ᱠᱚᱞᱮ ᱟᱹᱜᱩ ᱠᱟᱫᱟ, ᱡᱟᱛᱮ ᱠᱩᱰᱤ ᱡᱩᱫᱤ ᱰᱷᱤᱞ ᱞᱮᱱ ᱠᱷᱟᱡ, ᱚᱱᱟ ᱞᱟᱹᱜᱤᱫ ᱱᱚᱜᱼᱚᱭ ᱱᱤᱭᱟᱹ ᱵᱟᱛᱟ ᱠᱚᱞᱮ ᱟᱹᱜᱩ ᱠᱟᱫᱟ, ᱚᱸᱰᱮ ᱫᱟᱣᱞᱟ᱾ ᱟᱨ ᱱᱩᱠᱩ ᱜᱩᱰᱩ ᱯᱮ ᱧᱮᱞᱮᱫ ᱠᱚᱣᱟ ᱜᱟᱭᱤᱥ, ᱱᱚᱜᱼᱚ ᱱᱚᱝᱠᱟ᱾ ᱛᱚ ᱜᱩᱰᱩ ᱡᱤᱞ ᱚᱠᱚᱭ ᱠᱚᱯᱮ ᱠᱩᱥᱤᱭᱟᱜᱼᱟ ᱟᱨ ᱪᱮᱫᱠᱟ ᱥᱤᱵᱤᱞᱟ ᱴᱮᱥᱴᱤ ᱠᱚ ᱞᱟᱹᱭᱟᱯᱮ ᱠᱚᱢᱮᱱᱴ ᱨᱮ, ᱴᱷᱤᱠ ᱜᱮᱭᱟ᱾ ᱱᱚᱜᱼᱚ ᱱᱚᱝᱠᱟ ᱜᱚᱡ ᱠᱟᱜ ᱠᱚᱣᱟᱞᱮ ᱟᱨ ᱫᱟᱣᱞᱟ ᱠᱚᱦᱚᱸ ᱢᱮᱱᱟᱜᱼᱟ᱾ ᱛᱚ ᱯᱮᱭᱟ ᱯᱩᱱᱭᱟ ᱞᱮ ᱜᱚᱡ ᱠᱟᱜ ᱠᱚᱣᱟ ᱟᱯᱟᱛᱚᱛᱚ, ᱟᱨᱦᱚᱸ ᱞᱮ ᱜᱚᱡ ᱠᱚᱣᱟ ᱱᱟᱦᱟᱜ᱾ ᱟᱨ ᱞᱟᱞᱟ ᱦᱚᱲᱤᱧ ᱩᱫᱩᱜ ᱟᱯᱮ ᱠᱟᱱᱟ, ᱱᱚᱜᱼᱚ ᱱᱚᱝᱠᱟ, ᱱᱚᱜᱼᱚ ᱱᱚᱝᱠᱟ ᱢᱤᱫᱴᱮᱡ ᱞᱮ ᱞᱟᱭᱫᱮᱭᱟ᱾ ᱟᱨᱦᱚᱸ ᱚᱵᱷᱤᱡᱤᱛ ᱢᱮᱱᱟᱭᱟᱭ, ᱟᱨ ᱴᱚᱯᱮ ᱢᱮᱱᱟᱭᱟᱭ, ᱟᱨ ᱵᱤᱡᱚᱭ ᱦᱚᱸ ᱢᱮᱱᱟᱭᱟᱭ᱾ ᱱᱚᱜᱼᱚ ᱱᱚᱝᱠᱟ ᱚᱵᱷᱤᱡᱤᱛ ᱮ ᱞᱟᱭᱫᱟ ᱟᱨ ᱤᱧ ᱫᱚᱧ ᱵᱷᱤᱰᱤᱭᱳᱭᱮᱫᱟ᱾ ᱱᱚᱜᱼᱚ ᱱᱚᱝᱠᱟ ᱚᱵᱷᱤᱡᱤᱛᱟᱜ ᱜᱮ ᱢᱟᱱᱮ ᱟᱭᱰᱤᱭᱟ ᱛᱟᱦᱮᱸ ᱠᱟᱱᱟ ᱵᱞᱚᱜ ᱵᱮᱱᱟᱣ ᱨᱮᱭᱟᱜ᱾ ᱟᱨ ᱦᱟᱱᱟ ᱟᱲᱮ ᱠᱷᱚᱱ ᱢᱤᱫ ᱦᱚᱲ, ᱱᱤᱭᱟᱹ ᱟᱲᱮ ᱠᱷᱚᱱ ᱢᱤᱫ ᱦᱚᱲ ᱠᱤᱱ ᱞᱟᱭᱫᱟ᱾ ᱛᱚ ᱱᱩᱭ ᱫᱚ ᱠᱷᱩᱵ ᱛᱟᱲᱟᱛᱟᱲᱤ ᱜᱮᱞᱮ ᱧᱟᱢᱮᱭᱟ᱾ ᱱᱚᱜᱼᱚ ᱱᱚᱝᱠᱟ ᱛᱤᱭᱟᱹᱜ ᱦᱮᱡ ᱠᱟᱱᱟ ᱱᱟᱦᱟᱜ, ᱠᱟᱹᱴᱤᱡ ᱧᱚᱜ ᱜᱮᱭᱟ ᱱᱩᱭ ᱫᱚ, ᱠᱟᱹᱴᱤᱡ ᱧᱚᱜ ᱜᱮ ᱜᱮᱞᱮᱡ ᱠᱟᱫ ᱛᱟᱭᱟᱭ᱾ ᱯᱟᱛᱟᱞ ᱵᱚᱞᱚᱭᱮᱱᱟᱭ᱾ ᱱᱚᱜᱼᱚ ᱱᱚᱝᱠᱟ ᱵᱷᱩᱜᱟᱹᱜ, ᱱᱚᱜᱼᱚ ᱱᱚᱝᱠᱟ ᱵᱷᱩᱜᱟᱹᱜ ᱰᱟᱭᱨᱮᱠᱴ ᱪᱟᱞᱟᱣ ᱠᱟᱱᱟ ᱯᱟᱛᱟᱞ ᱯᱩᱨᱤ ᱛᱮ᱾ ᱟᱨ ᱚᱵᱷᱤᱡᱤᱛ ᱫᱚ ᱦᱟᱱᱟ ᱨᱮ ᱵᱷᱩᱜᱟᱹᱜ ᱢᱮᱱᱟᱜ ᱛᱟᱭᱟ, ᱦᱟᱱᱟ ᱦᱟᱸᱰᱮ ᱞᱟᱭ ᱫᱟᱭ᱾ ᱦᱟᱹᱱᱤ ᱫᱚ ᱚᱠᱟᱨᱮ ᱪᱟᱞᱟᱣ ᱮᱱᱟ? ᱟᱨ ᱞᱮ ᱞᱟᱞᱟ ᱠᱟᱱᱟ, ᱟᱨ ᱴᱷᱤᱠ ᱜᱮᱭᱟ᱾ ᱟᱨ ᱦᱟᱹᱱᱤ ᱯᱮ ᱧᱮᱞᱮ ᱠᱟᱱᱟ, ᱵᱤᱡᱚᱭ ᱫᱚ ᱦᱟᱱᱟ ᱦᱟᱱᱛᱮ ᱪᱟᱞᱟᱣ ᱠᱟᱱᱟ, ᱟᱨᱦᱚᱸ ᱜᱩᱰᱩ ᱧᱮᱞᱮ ᱪᱟᱞᱟᱣ ᱠᱟᱱᱟ, ᱢᱮᱱᱟᱜ ᱠᱚᱣᱟ ᱥᱮ ᱵᱟᱝ᱾ ᱟᱨ ᱟᱭᱢᱟ ᱜᱮ ᱫᱟᱱᱫᱤᱨ ᱫᱟᱱᱫᱤᱨ ᱜᱩᱰᱩ ᱢᱮᱱᱟᱜ ᱠᱚᱣᱟ, ᱟᱞᱮ ᱞᱟᱭᱮᱫ ᱠᱚᱣᱟ᱾ ᱚᱛᱟ ᱡᱚᱠᱷᱚᱱ ᱵᱷᱤᱰᱤᱭᱳᱭ ᱢᱮ, ᱚᱛᱟ ᱡᱚᱠᱷᱚᱱ᱾ ᱟᱨ ᱱᱚᱝᱠᱟ᱾ ᱛᱚ ᱴᱷᱤᱠ ᱜᱮᱭᱟ, ᱧᱟᱢ ᱦᱮᱡ ᱠᱟᱭ ᱞᱟᱹᱜᱤᱫ ᱞᱮ, ᱢᱟᱱᱮ ᱛᱤᱭᱟᱹᱜ ᱞᱮᱱ ᱜᱮ, ᱛᱟᱨᱯᱚᱨᱮ ᱱᱟᱦᱟᱜ ᱟᱨᱦᱚᱸ ᱞᱟᱦᱟ ᱥᱮᱫ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ, ᱟᱹᱰᱤ ᱢᱚᱡᱽ ᱯᱮ ᱵᱩᱡᱷᱟᱹᱣᱟ᱾ ᱵᱷᱤᱰᱤᱭᱳ ᱠᱚ᱾ ᱥᱟᱵ ᱠᱮᱫᱮᱭᱟᱞᱮ, ᱥᱟᱵ ᱠᱮᱫᱮᱭᱟᱞᱮ, ᱜᱟᱭᱤᱥ, ᱧᱮᱞ ᱫᱟᱲᱮᱭᱟᱜ ᱠᱟᱱᱟ ᱯᱮ, ᱦᱳᱭ᱾ ᱦᱳᱭ, ᱜᱩᱰᱩ ᱯᱮ ᱧᱮᱞ ᱫᱟᱲᱮᱭᱟᱜ ᱠᱟᱱᱟ, ᱥᱟᱵ ᱠᱮᱫᱮᱭᱟᱞᱮ᱾ ᱡᱩᱢᱤ ᱢᱮ, ᱡᱩᱢᱤ ᱢᱮ, ᱥᱩᱨ ᱢᱮ᱾ ᱟᱨᱮ ᱡᱟ᱾ ᱛᱚ ᱴᱷᱤᱠ ᱜᱮᱭᱟ, ᱟᱨᱚ ᱦᱟᱱᱛᱮ ᱨᱮᱞᱮ ᱧᱟᱢ ᱠᱟᱠᱚ ᱞᱟᱹᱜᱤᱫ, ᱛᱟᱨᱯᱚᱨᱮ ᱦᱟᱸᱜ ᱧᱮᱞᱟᱯᱮ ᱟᱨᱦᱚᱸ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ ᱜᱟᱭᱤᱥ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱞᱟᱭ ᱫᱟᱹᱧ ᱟᱨ ᱜᱩᱰᱩ ᱛᱤᱭᱟᱹᱜ ᱦᱮᱡ ᱠᱟᱱᱟ ᱦᱟᱸᱜ᱾ ᱟᱨ ᱯᱟᱥᱮᱡ ᱜᱩᱰᱩᱧ ᱛᱤᱭᱟᱹᱜ ᱟᱹᱜᱩ ᱠᱟᱫᱮᱭᱟ᱾ ᱧᱮᱞ ᱫᱟᱯᱮ ᱛᱤᱱᱟᱹᱜ ᱵᱷᱤᱛᱨᱤ ᱟᱨ ᱠᱷᱩᱸᱫᱽᱨᱤᱝ ᱞᱟᱭ ᱦᱩᱭᱩᱜ ᱠᱟᱱᱟ, ᱱᱚᱝᱠᱟ ᱵᱷᱩᱜᱟᱹᱜ᱾ ᱟᱨ ᱜᱩᱰᱩ ᱡᱚᱢ ᱫᱚ ᱱᱚᱜᱼᱚ ᱱᱚᱝᱠᱟ ᱠᱷᱟᱹᱴᱟᱹᱱᱤ ᱦᱩᱭᱩᱜᱼᱟ᱾ ᱱᱚᱜᱼᱚ ᱱᱚᱝᱠᱟ ᱜᱮᱞᱮᱫ ᱫᱟᱭ, ᱧᱮᱞ ᱫᱟᱲᱮᱭᱟᱜ ᱯᱮ ᱱᱚᱝᱠᱟ ᱜᱮᱞᱮᱫ ᱫᱟᱭ ᱜᱟᱭᱤᱥ᱾ ᱛᱚ ᱴᱷᱤᱠ ᱜᱮᱭᱟ, ᱛᱤᱭᱟᱹᱜ ᱠᱟᱭ ᱞᱟᱹᱜᱤᱫ ᱟᱜᱮ, ᱛᱟᱨᱯᱚᱨᱮ ᱱᱟᱦᱟᱜ ᱤᱧ ᱩᱫᱩᱜ ᱯᱮ ᱠᱟᱱᱟ᱾ ᱛᱚ ᱜᱟᱭᱤᱥ, ᱧᱮᱞ ᱠᱟᱱᱟ ᱯᱮ, ᱜᱩᱰᱩᱧ ᱥᱟᱵ ᱠᱮᱫᱮᱭᱟ᱾ ᱱᱚᱜᱼᱚᱭ ᱱᱚᱝᱠᱟ ᱪᱟᱢᱰᱚᱞ, ᱱᱚᱜᱼᱚᱭ ᱧᱮᱞ ᱠᱟᱱᱟ ᱯᱮ, ᱟᱨᱤᱧ ᱩᱰᱩᱠ ᱫᱮᱭᱟ ᱱᱤᱛᱚᱜ᱾ ᱛᱚ ᱟᱹᱰᱤ ᱫᱚ ᱵᱟᱭ ᱞᱟᱹᱴᱩᱣᱟ, ᱱᱚᱜᱼᱚ ᱱᱚᱝᱠᱟ ᱠᱟᱹᱴᱤᱡ ᱧᱚᱜ ᱜᱮ᱾ ᱧᱮᱞ ᱠᱟᱱᱟ ᱯᱮ, ᱱᱚᱝᱠᱟ ᱢᱤᱰᱤᱭᱟᱢ ᱥᱟᱭᱤᱡᱽ ᱜᱩᱰᱩ ᱠᱟᱱᱟᱭ ᱱᱩᱭ ᱫᱚ, ᱢᱤᱰᱤᱭᱟᱢ ᱥᱟᱭᱤᱡᱽ᱾ ᱛᱚ ᱴᱷᱤᱠ ᱜᱮᱭᱟ, ᱮᱠᱫᱚᱢ ᱟᱹᱞᱩ ᱵᱮᱸᱜᱟᱲ ᱛᱮ ᱞᱮᱴᱚᱭ ᱦᱩᱭᱩᱜᱼᱟ ᱱᱟᱦᱟᱜ᱾ ᱛᱚ ᱱᱚᱝᱠᱟ ᱜᱩᱰᱩ ᱯᱮ ᱧᱮᱞᱮᱫ ᱠᱚᱣᱟ, ᱱᱚᱝᱠᱟ ᱦᱚᱯᱚᱱ, ᱞᱟᱹᱴᱩ ᱥᱟᱭᱤᱡᱽ ᱦᱚᱯᱚᱱ ᱠᱟᱱᱟ ᱠᱚ ᱱᱩᱠᱩ ᱫᱚ᱾ ᱯᱮᱭᱟ ᱠᱚ ᱩᱰᱩᱝ ᱱᱟ᱾ ᱟᱨ ᱞᱟ ᱨᱮᱜᱮ ᱢᱮᱱᱟᱜ ᱞᱮᱭᱟ᱾ ᱜᱟᱭᱤᱥ, ᱯᱮ ᱧᱮᱞ ᱠᱮᱫᱟ, ᱚᱱᱠᱟ ᱞᱟᱞᱟ ᱛᱮᱜᱮ ᱢᱮᱱᱟᱜ ᱞᱮᱭᱟ᱾ ᱟᱨ ᱜᱟᱭᱤᱥ, ᱟᱹᱭᱩᱵ ᱪᱟᱵᱟᱭᱮᱱᱟ ᱯᱩᱨᱟᱹ᱾ ᱟᱨ ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮ ᱵᱟᱭ ᱵᱟᱭ᱾